ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱥᱩᱠ ᱦᱚᱸ ᱥᱩᱠ, ᱫᱩᱠ ᱦᱚᱸ ᱫᱩᱠ, ᱚᱱᱠᱟᱱ ᱠᱷᱚᱵᱚᱨ ᱟᱹᱜᱩ ᱠᱟᱛᱮᱫ ᱞᱮ ᱥᱮᱴᱮᱨ ᱟᱠᱟᱱᱟ᱾ ᱛᱚ ᱟᱞᱮᱨᱮᱱ, ᱟᱞᱮᱭᱟᱜ ᱜᱷᱟᱨᱚᱸᱡᱽ ᱨᱮᱱ ᱛᱤᱱᱟᱹᱜ ᱜᱟᱱ ᱯᱩᱨᱩᱫᱷᱩᱞ ᱠᱚ ᱛᱮᱦᱮᱧ ᱠᱚ ᱡᱟᱣᱨᱟ ᱟᱠᱟᱱᱟ ᱱᱚᱰᱮ ᱢᱤᱫ ᱦᱚᱲᱟᱜ ᱫᱩᱠ ᱵᱩᱡᱷᱟᱹᱣ ᱵᱟᱠᱷᱨᱟ᱾ ᱯᱩᱨᱩᱫᱷᱩᱞ ᱢᱮᱱ ᱫᱚ ᱱᱚᱰᱮ ᱦᱟᱸᱜ ᱨᱟᱡᱟ ᱵᱟᱹᱵᱩ ᱛᱟᱹᱠᱤᱱ, ᱩᱱᱠᱤᱱ ᱢᱮᱱᱟᱜ ᱠᱤᱱᱟ, ᱨᱟᱡᱟ ᱵᱟᱹᱵᱩ ᱛᱟᱹᱠᱤᱱ᱾ ᱛᱚ ᱤᱧ ᱛᱟᱞᱟ ᱫᱟᱭᱤᱡ ᱜᱤᱫᱽᱨᱟᱹ ᱠᱟᱱᱟᱭ ᱩᱱᱤ ᱫᱚ ᱦᱟᱸᱜ᱾ ᱟᱨ ᱱᱩᱭ ᱫᱚ ᱞᱩᱛᱩᱯᱩᱛᱩ ᱵᱟᱹᱵᱩ ᱛᱟᱹᱠᱤᱱ ᱦᱮᱱᱟᱜ ᱠᱤᱱᱟ, ᱱᱩᱭ ᱫᱚ ᱦᱩᱰᱤᱧ ᱛᱟᱞᱟ ᱫᱟᱫᱟᱭᱤᱡ ᱜᱤᱫᱽᱨᱟᱹ ᱠᱟᱱᱟᱭ ᱦᱟᱸᱜ᱾ ᱟᱨ ᱦᱟᱹᱱᱤ ᱦᱟᱸᱜ ᱟᱵᱚ ᱛᱷᱚᱱᱟᱞᱤ, ᱥᱳᱱᱟᱞᱤ ᱛᱟᱭ ᱧᱩᱛᱩᱢ᱾ ᱛᱚ ᱩᱱᱤ ᱦᱟᱸᱜ ᱚᱸᱰᱮ ᱦᱮᱱᱟᱭᱟ, ᱵᱤᱴᱤ ᱜᱤᱫᱽᱨᱟᱹ, ᱱᱩᱭ ᱫᱚ ᱢᱟᱨᱟᱝ ᱫᱟᱫᱟᱭᱤᱡ ᱦᱚᱯᱚᱱ ᱮᱨᱟ ᱠᱟᱱᱟᱭ᱾ ᱡᱚᱛᱚ ᱦᱚᱲ ᱨᱮᱱ ᱜᱮ ᱢᱤᱢᱤᱫᱴᱟᱝ ᱢᱤᱢᱤᱫᱴᱟᱝ ᱦᱮᱱᱟᱜ ᱠᱚᱣᱟ, ᱦᱚᱯᱚᱱᱟ᱾ ᱦᱚᱯᱚᱱ ᱟᱠᱚ᱾ ᱟᱨ ᱱᱩᱠᱩ ᱫᱚ ᱢᱟᱱᱮ ᱯᱮᱭᱟ ᱵᱚᱭᱦᱟ ᱨᱮᱱ ᱯᱮᱭᱟ ᱜᱤᱫᱽᱨᱟᱹ, ᱢᱮᱱᱠᱷᱟᱱ ᱱᱩᱠᱩ ᱫᱚ ᱦᱩᱰᱤᱧ ᱠᱚ ᱠᱟᱱᱟ ᱠᱚ᱾ ᱯᱮᱭᱟ ᱵᱚᱭᱦᱟ ᱨᱮᱱ ᱟᱨ ᱯᱮᱭᱟ ᱜᱤᱫᱽᱨᱟᱹ ᱢᱟᱨᱟᱝ ᱠᱚ, ᱩᱱᱠᱩ ᱫᱚ ᱵᱟᱹᱱᱩᱜ ᱠᱚᱣᱟ ᱱᱤᱛᱚᱜ ᱫᱚ᱾ ᱞᱩᱛᱩᱯᱩᱛᱩ ᱟᱞᱚᱢ ᱪᱟᱦᱟᱣᱟ, ᱨᱚ ᱠᱚᱠᱚ ᱵᱚᱞᱚᱱᱟ, ᱦᱳᱭ, ᱚᱱᱠᱟ ᱵᱚᱱᱫ ᱠᱟᱜ ᱛᱟᱢ᱾ ᱛᱚ ᱠᱷᱚᱵᱚᱨ ᱫᱚ ᱦᱩᱭᱩᱜ ᱠᱟᱱᱟ, ᱱᱚᱣᱟ ᱠᱷᱟᱹᱛᱤᱨ ᱱᱩᱠᱩ ᱠᱚ ᱥᱮᱴᱮᱨ ᱟᱠᱟᱱᱟ, ᱵᱤᱴᱤᱭᱟᱜ ᱫᱩᱠ ᱧᱮᱞ ᱛᱮᱠᱚ ᱫᱟᱹᱲ ᱦᱮᱡ ᱟᱠᱟᱱᱟ᱾ ᱵᱤᱴᱤ ᱢᱟ ᱱᱤᱛ ᱢᱟ ᱦᱟᱸᱜ ᱡᱚᱛᱚ ᱠᱷᱚᱱᱮ ᱦᱩᱰᱤᱧ ᱜᱮᱭᱟᱭ᱾ ᱦᱳᱭ, ᱛᱚ ᱦᱚᱯᱚᱱ ᱵᱤᱴᱤ ᱠᱟᱱ ᱛᱟᱠᱚᱣᱟ᱾ ᱦᱳᱭ, ᱟᱫᱚ ᱵᱤᱴᱤ ᱮᱴᱠᱮᱴᱚᱬᱮ ᱨᱮ ᱧᱩᱨ ᱟᱠᱟᱱᱟᱭ᱾ ᱦᱩᱭ ᱜᱚᱫ ᱮᱱᱟ, ᱟᱹᱰᱤ ᱫᱤᱱ ᱦᱩᱭᱱᱟ ᱰᱟᱠᱛᱚᱨ ᱠᱷᱟᱱᱟ ᱵᱟᱹᱞᱤᱧ ᱤᱫᱤ ᱠᱟᱫᱮᱭᱟ᱾ ᱛᱚ ᱛᱟᱞᱟ ᱨᱮᱢᱟ ᱟᱹᱞᱤᱧ ᱜᱮᱞᱤᱧ ᱨᱩᱣᱟᱹ ᱵᱟᱲᱟᱭᱮᱱᱟ, ᱟᱹᱞᱤᱧ ᱢᱮᱱᱫᱚ ᱤᱧ ᱜᱮ ᱦᱟᱸᱜ ᱤᱧ ᱨᱩᱣᱟᱹᱭᱮᱱᱟ᱾ ᱛᱚ ᱚᱱᱟ ᱵᱷᱤᱰᱤᱭᱳ ᱠᱚᱢᱟ ᱟᱲᱟᱜ ᱵᱟᱲᱟ ᱦᱩᱭ ᱞᱮᱱᱟ᱾ ᱢᱮᱱᱠᱷᱟᱱ ᱱᱚᱜᱼᱚᱭ ᱦᱟᱸᱜ ᱛᱮᱦᱮᱧ ᱜᱮ ᱦᱟᱸᱜ ᱵᱤᱴᱤᱭᱟᱜ ᱨᱩᱣᱟᱹ ᱞᱤᱧ ᱯᱟᱱᱛᱮ ᱧᱟᱢ ᱠᱮᱜᱼᱟ᱾ ᱯᱩᱨᱟᱹ ᱥᱩᱞᱩᱡ ᱡᱚᱨᱚᱜ ᱠᱟᱱ ᱛᱟᱭᱟ ᱢᱩ ᱢᱩ ᱛᱮ, ᱱᱷᱟᱝᱠᱟ ᱛᱮ ᱯᱩᱨᱟᱹ ᱟᱞᱟᱝ ᱮ ᱩᱰᱩᱠᱮᱫ ᱛᱮ ᱮᱱᱠᱟ ᱛᱮ ᱡᱟᱞ ᱥᱤᱲᱩᱵ ᱛᱟᱨᱟᱭᱮᱜᱼᱟᱭ ᱵᱷᱤᱛᱤᱨ᱾ ᱢᱟᱱᱮ ᱠᱷᱚᱸᱰᱚᱨ ᱠᱷᱚᱸᱰᱚᱨ ᱮ ᱥᱟᱰᱮ ᱠᱟᱱᱟᱭ᱾ ᱪᱤᱠᱟᱹᱛᱮ ᱦᱟᱸᱜ ᱮ ᱛᱷᱚᱸᱰᱟᱭᱮᱱᱟᱭ ᱞᱚᱞᱚ ᱫᱤᱱ ᱨᱮ? ᱞᱚᱞᱚ ᱠᱟᱱ ᱛᱟᱭᱟ᱾ ᱵᱚᱦᱚᱜ ᱠᱚ ᱞᱚᱞᱚ ᱠᱟᱱ ᱛᱟᱭᱟ᱾ ᱱᱚᱣᱟ ᱞᱚᱞᱚ ᱫᱤᱱ ᱨᱮ ᱟᱹᱰᱤ ᱡᱳᱨᱮ ᱥᱤᱛᱩᱝ ᱠᱟᱱᱟ᱾ ᱟᱞᱮ ᱥᱮᱫ ᱢᱟ ᱱᱚᱝᱠᱟ ᱥᱤᱛᱩᱝ ᱵᱩᱡᱷᱟᱹᱜ ᱠᱟᱱᱟ ᱫᱤᱱ ᱵᱮᱲᱟ ᱚᱰᱚᱠᱚᱜ ᱟᱹᱰᱤ ᱢᱩᱥᱠᱤᱞ᱾ ᱛᱚ ᱱᱚᱝᱠᱟᱱ ᱥᱤᱛᱩᱝ ᱨᱮ ᱵᱤᱴᱤ ᱪᱤᱠᱟᱹᱛᱮ ᱛᱷᱚᱸᱰᱟᱭᱮᱱᱟᱭ ᱞᱚᱞᱚ ᱫᱤᱱ ᱨᱮ? ᱱᱚᱣᱟ ᱟᱹᱰᱤ ᱩᱭᱦᱟᱹᱨ ᱨᱮᱱᱟᱜ ᱵᱤᱥᱚᱭ ᱠᱟᱱᱟ, ᱟᱹᱰᱤ ᱵᱷᱟᱵᱽᱱᱟ ᱵᱩᱡᱷᱟᱹᱜ ᱠᱟᱱᱟ᱾ ᱛᱚ ᱟᱹᱰᱤ ᱫᱤᱱ ᱦᱩᱭᱱᱟ ᱵᱤᱴᱤ ᱦᱚᱸ ᱰᱟᱠᱛᱚᱨ ᱠᱷᱟᱱᱟ ᱪᱟᱞᱟᱣ, ᱰᱟᱠᱛᱚᱨ ᱠᱷᱟᱱᱟ ᱠᱚᱭ ᱦᱤᱲᱤᱧ ᱪᱟᱵᱟ ᱠᱮᱫ ᱠᱚᱣᱟᱭ, ᱰᱟᱠᱛᱚᱨ ᱠᱚᱭ ᱦᱤᱲᱤᱧ ᱪᱟᱵᱟ ᱠᱮᱫ ᱠᱚᱣᱟᱭ᱾ ᱟᱹᱰᱤ ᱫᱤᱱ ᱜᱮ ᱦᱩᱭᱱᱟ᱾ ᱵᱤᱴᱤ, ᱩᱭᱦᱟᱹᱨ ᱢᱮᱱᱟᱜ ᱛᱟᱢᱟ ᱞᱟᱥᱴ ᱪᱮᱫ ᱵᱟᱠᱷᱨᱟᱢ ᱪᱟᱞᱟᱣ ᱞᱮᱱᱟ? ᱵᱟᱭ ᱩᱭᱦᱟᱹᱨ ᱫᱟ ᱩᱱᱤ ᱫᱚ᱾ ᱴᱟᱺᱰᱤ ᱵᱟᱠᱷᱨᱟ, ᱢᱟᱲᱟᱝ ᱢᱟᱢ ᱛᱷᱚᱸᱰᱟᱜ ᱠᱟᱱ ᱛᱟᱦᱮᱸᱫ, ᱤᱱᱟᱹ ᱯᱚᱨᱮᱢ ᱴᱟᱺᱰᱤ ᱠᱮᱜᱼᱟ᱾ ᱴᱟᱺᱰᱤ ᱵᱟᱠᱷᱨᱟ ᱞᱤᱧ ᱤᱫᱤ ᱞᱮᱫ ᱢᱮᱭᱟ, ᱤᱱᱟᱹ ᱯᱚᱨᱮ ᱦᱟᱸᱜ ᱯᱟᱞᱮ ᱟᱹᱣᱨᱤ ᱞᱤᱧ ᱤᱫᱤ ᱢᱮᱭᱟ᱾ ᱩᱭᱦᱟᱹᱨ ᱢᱮᱱᱟᱜ ᱛᱟᱢᱟ ᱵᱷᱟᱹᱜᱤ ᱴᱷᱤᱠ? ᱵᱟᱹᱱᱩᱜ ᱛᱟᱢᱟ? ᱴᱟᱺᱰᱤ ᱯᱚᱨᱮ ᱱᱤᱛ ᱦᱟᱸᱜ ᱫᱩᱥᱨᱟᱹᱢ ᱛᱷᱚᱸᱰᱟᱜ ᱠᱟᱱᱟ, ᱱᱚᱜᱼᱚᱭ ᱦᱟᱸᱜ ᱦᱩᱭᱮᱱ ᱜᱮᱭᱟ, ᱟᱹᱰᱤ ᱫᱤᱱ ᱦᱩᱭᱱᱟ᱾ ᱵᱚᱦᱚᱜ ᱠᱚ ᱞᱚᱞᱚ ᱠᱟᱱ ᱟᱹᱰᱤ ᱫᱤᱱ ᱦᱩᱭᱱᱟ ᱵᱟᱹᱞᱤᱧ ᱤᱫᱤ ᱠᱟᱫᱮᱭᱟ᱾ ᱛᱚ ᱵᱤᱴᱤ, ᱟᱞᱚᱢ ᱴᱮᱱᱥᱚᱱᱟ, ᱵᱤᱴᱤ, ᱟᱞᱚᱢ ᱴᱮᱱᱥᱚᱱᱚᱜᱼᱟ, ᱵᱤᱴᱤ, ᱟᱞᱚᱢ ᱴᱮᱱᱥᱚᱱᱚᱜᱼᱟ, ᱟᱞᱚᱢ ᱴᱮᱱᱥᱚᱱᱚᱜᱼᱟ᱾ ᱚᱱᱟ ᱵᱮᱵᱚᱥᱛᱷᱟ ᱦᱩᱭᱩᱜᱼᱟ, ᱫᱚᱨᱠᱟᱨ ᱯᱟᱲᱟᱜᱼᱟ ᱜᱟᱯᱟ ᱜᱮᱵᱚᱱ ᱧᱮᱞᱟᱵᱚᱱ᱾ ᱛᱮᱦᱮᱧ ᱢᱟ ᱦᱟᱸᱜ ᱱᱚᱜᱼᱚᱭ ᱦᱟᱸᱜ ᱟᱹᱭᱩᱵ ᱤᱫᱤᱜ ᱠᱟᱱᱟ᱾ ᱛᱮᱦᱮᱧ ᱫᱚ ᱴᱷᱤᱠ ᱜᱮᱭᱟ, ᱩᱱᱟᱹᱜ ᱥᱤᱨᱤᱭᱟᱥ ᱢᱟ ᱵᱟᱭ ᱵᱩᱡᱷᱟᱹᱜ ᱠᱟᱱᱟ, ᱥᱩᱞᱩᱡ ᱛᱮᱫ ᱦᱟᱸᱜ ᱡᱚᱨᱚᱜ ᱠᱟᱱᱟ᱾ ᱛᱮᱦᱮᱧ ᱫᱚ ᱦᱟᱸᱜ ᱞᱮ ᱧᱮᱞ ᱯᱟᱨᱚᱢᱟ, ᱜᱟᱯᱟ ᱥᱮᱛᱟᱜ ᱛᱮ ᱡᱩᱫᱤ ᱦᱟᱸᱜ ᱴᱷᱤᱠ ᱧᱚᱜ ᱵᱩᱡᱷᱟᱹᱣᱮᱱᱟ, ᱴᱷᱤᱠ ᱠᱟᱛᱷᱟ, ᱡᱩᱫᱤ ᱦᱟᱸᱜ ᱵᱟᱹᱲᱛᱤᱜ ᱠᱟᱱᱟ, ᱛᱚᱵᱮ ᱥᱮᱛᱟᱜ ᱛᱮ ᱦᱟᱸᱜ ᱰᱟᱠᱛᱚᱨ ᱠᱷᱟᱱᱟ ᱞᱮ ᱪᱟᱞᱟᱜᱼᱟ᱾ ᱥᱮᱱᱚᱜᱼᱟ᱾ ᱚᱱᱟ ᱜᱮ ᱦᱟᱸᱜ, ᱚᱱᱟ ᱠᱟᱛᱷᱟ ᱞᱮ ᱞᱟᱹᱭ ᱥᱚᱫᱚᱨ ᱠᱮᱜᱼᱟ᱾ ᱫᱩᱠ ᱠᱷᱚᱵᱚᱨ, ᱵᱤᱴᱤᱭᱟᱜ ᱠᱷᱚᱵᱚᱨ ᱱᱚᱣᱟ ᱫᱚ, ᱵᱤᱴᱤ ᱧᱩᱛᱩᱢ ᱛᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱨ ᱵᱤᱴᱤ ᱛᱮᱦᱮᱧ ᱫᱚ ᱩᱱᱟᱹᱜ ᱯᱷᱩᱨᱛᱤ ᱵᱟᱭ ᱵᱩᱡᱷᱟᱹᱣᱮᱜᱼᱟ, ᱵᱟᱠᱷᱟᱡ ᱫᱚ ᱱᱤᱛ ᱛᱮᱫᱚ ᱦᱩᱨᱤ ᱪᱟᱵᱟ ᱠᱮᱭᱟ, ᱮᱠᱞᱟ ᱛᱮᱜᱮ ᱠᱟᱹᱵᱩ ᱠᱚᱜᱼᱟᱭ᱾ ᱢᱟᱥᱮ ᱵᱤᱴᱤ, ᱚᱱᱮ ᱠᱷᱚᱰᱚᱨ ᱠᱷᱚᱰᱚᱨ ᱠᱷᱩᱜᱮᱜᱼᱟᱭ, ᱵᱤᱴᱤ ᱠᱷᱩᱜᱮᱜᱼᱟᱭ, ᱞᱟᱸᱫᱟ ᱥᱟᱱᱟᱭᱮ ᱠᱟᱱᱟ, ᱢᱮᱱᱠᱷᱟᱱ ᱠᱷᱩᱜᱮᱜᱼᱟᱭ᱾ ᱢᱟᱥᱮ ᱵᱤᱴᱤ, ᱱᱚᱝᱠᱟ ᱵᱚᱦᱚᱜ ᱦᱤᱞᱟᱹᱣ ᱦᱤᱞᱟᱹᱣ ᱠᱚᱢ, ᱱᱚᱝᱠᱟ, ᱱᱚᱝᱠᱟ᱾ ᱢᱟᱢᱟ, ᱱᱚᱝᱠᱟ ᱢᱮᱥᱮ᱾ ᱢᱟᱥᱮ, ᱛᱤᱸᱜᱩᱭ ᱢᱮᱥᱮ᱾ ᱵᱤᱴᱤ ᱠᱟᱹᱴᱤᱡ ᱵᱚᱱ ᱧᱮᱞᱟ, ᱫᱮᱠᱷᱤ ᱛᱤᱱᱟᱹᱜ ᱯᱷᱩᱨᱛᱤ ᱵᱩᱡᱷᱟᱹᱜᱼᱟ᱾ ᱵᱤᱴᱤ ᱢᱟᱥᱮ, ᱵᱤᱴᱤ ᱢᱟᱥᱮ ᱱᱚᱝᱠᱟ, ᱱᱚᱝᱠᱟ ᱠᱚᱢ᱾ ᱢᱟ᱾ ᱱᱚᱝᱠᱟ ᱠᱚᱢ, ᱱᱚᱝᱠᱟ ᱠᱚᱢ, ᱱᱚᱰᱮ, ᱱᱚᱰᱮ᱾ ᱱᱚᱝᱠᱟ, ᱱᱚᱝᱠᱟ, ᱱᱚᱝᱠᱟ᱾ ᱢᱟᱥᱮ᱾ ᱢᱟ ᱵᱤᱴᱤ᱾ ᱢᱟ᱾ ᱵᱤᱴᱤ ᱵᱟᱭ ᱞᱟᱸᱫᱟᱭᱮᱜᱼᱟᱭ, ᱧᱮᱞᱮ ᱠᱟᱱᱟ ᱯᱮ, ᱯᱩᱨᱟᱹ ᱛᱷᱤᱨ ᱛᱷᱟᱨ ᱟᱠᱟᱱᱟᱭ᱾ ᱵᱤᱴᱤ ᱯᱷᱩᱨᱛᱤ ᱛᱟᱦᱮᱱ ᱠᱷᱟᱱ ᱫᱚ ᱞᱟᱸᱫᱟ ᱠᱮᱭᱟᱭ, ᱨᱚᱲ ᱠᱮᱭᱟᱭ᱾ ᱛᱚ ᱩᱱᱤ ᱠᱷᱚᱸᱰᱚᱨ ᱠᱷᱚᱸᱰᱚᱨᱮ ᱵᱩᱡᱷᱟᱹᱣᱮᱜᱼᱟᱭ ᱥᱮ, ᱚᱱᱮ ᱞᱟᱸᱫᱟ ᱠᱮᱜᱼᱟᱭ, ᱞᱟᱸᱫᱟ ᱠᱮᱜᱼᱟᱭ ᱦᱟᱸᱜ᱾ ᱱᱟᱥᱮᱱᱟᱜ ᱤᱱᱠᱟᱹ ᱯᱷᱩᱨᱛᱤ ᱫᱚᱭ ᱵᱩᱡᱷᱟᱹᱣᱮᱜᱼᱟ᱾ ᱦᱮᱸ, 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 ᱦᱮᱸ᱾ ᱳᱦᱳ, ᱳᱦᱳ, ᱳᱦᱳ᱾ ᱦᱮᱸ, ᱦᱮᱸ᱾ ᱳᱦᱳ, ᱳᱦᱳ᱾ ᱱᱟᱥᱮᱱᱟᱜ ᱯᱷᱩᱨᱛᱤ ᱵᱩᱡᱷᱟᱹᱣ ᱠᱮᱜᱼᱟ᱾ ᱜᱤᱫᱽᱨᱟᱹ ᱫᱚᱠᱚ ᱨᱩᱣᱟᱹᱜ ᱨᱮᱦᱚᱸ ᱯᱷᱩᱨᱛᱤ ᱜᱮᱠᱚ ᱢᱟᱥᱮ, ᱢᱟᱥᱮ, ᱱᱚᱝᱠᱟ, ᱱᱚᱝᱠᱟ ᱧᱚᱜ ᱢᱮ, ᱵᱚᱦᱚᱜ ᱦᱤᱞᱟᱹᱣ ᱢᱮ᱾ ᱦᱚᱯᱚ ᱜᱤᱫᱟᱹᱨ, ᱦᱚᱯᱚ ᱜᱤᱫᱟᱹᱨ᱾ ᱵᱤᱴᱤ᱾ ᱦᱚᱯᱚ ᱜᱤᱫᱟᱹᱨ᱾ ᱪᱤᱞᱤ ᱪᱮᱬᱮ ᱠᱚ ᱵᱤᱴᱤ, ᱪᱤᱞᱤ ᱠᱚᱢ ᱠᱚᱭᱚᱜᱮᱫ ᱠᱚᱣᱟ? ᱦᱚᱯᱚ ᱜᱤᱫᱟᱹᱨ᱾ ᱱᱚᱛᱮ, ᱱᱚᱛᱮ᱾ ᱱᱚᱛᱮ᱾ ᱦᱮᱸ, ᱦᱮᱸ, ᱛᱟ, ᱛᱟ ᱠᱮᱜᱼᱟᱭ᱾ ᱱᱟᱥᱮᱱᱟᱜ ᱮ ᱨᱚᱲ ᱠᱮᱜᱼᱟ᱾ ᱵᱟ, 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 ᱵᱟ᱾ ᱦᱮᱸ, ᱦᱮᱸ᱾ ᱠᱷᱩᱵ ᱞᱮ ᱨᱤᱠᱩᱭᱮᱥᱴ ᱠᱮᱫᱮ ᱠᱷᱟᱱ ᱱᱚᱣᱟ ᱫᱚᱭ ᱞᱟᱹᱭᱮᱜᱼᱟᱭ, ᱵᱟᱠᱷᱟᱡ ᱫᱚ ᱵᱟᱭ ᱞᱟᱹᱭ ᱠᱮᱭᱟ᱾ ᱠᱷᱩᱵ ᱨᱤᱠᱩᱭᱮᱥᱴ ᱦᱩᱭᱩᱜ ᱠᱟᱱᱟ᱾ ᱵᱤᱴᱤ ᱫᱮᱠᱷ, ᱯᱞᱤᱡᱽ, ᱯᱞᱤᱡᱽ ᱵᱤᱴᱤ᱾ ᱯᱞᱤᱡᱽ, ᱯᱞᱤᱡᱽ᱾ ᱠᱟᱹᱴᱤᱡ ᱛᱟᱞᱟᱝ ᱨᱚᱲ ᱟᱠᱚ ᱢᱮ, ᱯᱞᱤᱡᱽ᱾ ᱦᱳᱭ, ᱦᱳᱭ᱾ ᱢᱟᱥᱮ᱾ ᱨᱚᱲ ᱥᱟᱰᱮ ᱠᱮᱜᱼᱟᱭ, ᱱᱚᱰᱮ ᱠᱷᱚᱡ ᱜᱮ ᱵᱩᱡᱷᱟᱹᱜ ᱛᱟᱵᱚᱱ ᱯᱮ ᱪᱮᱫ ᱦᱟᱸᱜ ᱮ ᱞᱟᱹᱭ ᱠᱮᱜᱼᱟᱭ᱾ ᱱᱟᱯᱟᱭ ᱨᱮ ᱦᱮᱱᱟᱭᱟ ᱥᱮ ᱵᱟᱭ ᱱᱟᱯᱟᱭ ᱨᱮ ᱦᱮᱱᱟᱭᱟ᱾ ᱞᱟᱹᱭ ᱥᱚᱫᱚᱨ ᱠᱮᱜᱼᱟᱭ᱾ ᱱᱤᱛᱚᱜ ᱥᱩᱞᱩᱡ ᱟᱹᱣᱨᱤ ᱡᱚᱨᱚᱜ ᱛᱟᱭᱟ, ᱱᱤᱭᱟᱹ ᱢᱟᱲᱟᱝ ᱨᱮᱜᱮ ᱡᱚᱨᱚ ᱞᱮᱱᱟ ᱯᱩᱨᱟᱹ ᱱᱚᱝᱠᱟᱛᱮ᱾ ᱡᱚᱫ ᱯᱷᱟᱨᱪᱟ ᱠᱟᱛᱮᱫ ᱞᱮ ᱫᱩᱲᱩᱵ ᱠᱟᱫᱮᱭᱟ, ᱤᱱᱟᱹ ᱛᱟᱞᱟ ᱨᱮ ᱦᱟᱸᱜ ᱟᱹᱣᱨᱤ ᱡᱚᱨᱚᱜᱼᱟ᱾ ᱵᱟᱵᱟ, ᱵᱟᱵᱟ, ᱱᱚᱣᱟ ᱠᱚᱦᱚᱸᱢ ᱪᱮᱫ ᱠᱟᱜᱼᱟ? ᱱᱚᱣᱟ ᱠᱚ? ᱟᱨ ᱪᱮᱫ ᱠᱚᱢ ᱪᱮᱫ ᱠᱟᱜᱼᱟ? ᱚᱱᱟ ᱠᱟᱹᱴᱩᱵ ᱪᱚᱯᱚᱡ ᱢᱟ ᱦᱟᱸᱜ ᱮᱢ ᱪᱮᱫ ᱠᱟᱜ ᱜᱮᱭᱟ, ᱚᱱᱟ ᱢᱟᱞᱮ ᱵᱟᱲᱟᱭᱟ᱾ ᱱᱚᱣᱟᱢ ᱪᱮᱫ ᱠᱟᱜᱼᱟ, ᱱᱚᱣᱟ ᱢᱤᱫᱴᱟᱝ ᱮ ᱪᱮᱫ ᱠᱟᱜᱼᱟᱭ᱾ ᱦᱚᱯᱚ ᱜᱤᱫᱟᱹᱨ ᱱᱚᱝᱠᱟᱭ ᱢᱮᱥᱮ᱾ ᱟᱨ ᱚᱱᱟ ᱢᱤᱫᱴᱟᱝ ᱮ ᱪᱮᱫ ᱠᱟᱜᱼᱟᱭ, ᱟᱨ ᱱᱚᱜᱼᱚ ᱱᱚᱣᱟ ᱵᱚᱦᱚᱜ ᱦᱤᱞᱟᱹᱣ ᱢᱤᱫᱴᱟᱝ ᱮ ᱪᱮᱫ ᱠᱮᱜᱼᱟᱭ᱾ ᱱᱮᱜᱼᱮ ᱱᱤᱭᱟᱹ ᱯᱮᱭᱟ ᱡᱤᱱᱤᱥ ᱜᱮ ᱦᱟᱸᱜ ᱮ ᱪᱮᱫ ᱠᱟᱜᱼᱟᱭ ᱱᱤᱛᱚᱜ ᱫᱷᱟᱹᱵᱤᱡ᱾ ᱠᱷᱚᱰᱚᱨ ᱠᱷᱚᱰᱚᱨᱚᱜ ᱠᱟᱱᱟᱭ᱾ ᱠᱷᱚᱰᱚᱨ ᱠᱷᱚᱰᱚᱨᱚᱜ ᱠᱟᱱ ᱛᱟᱭ ᱜᱮᱭᱟ, ᱟᱨ ᱫᱚ ᱦᱟᱸᱜ ᱟᱹᱣᱨᱤ ᱪᱮᱫᱟᱭ᱾ ᱵᱟᱹᱭ ᱵᱟᱹᱭ ᱛᱮ ᱦᱟᱸᱜ ᱚᱱᱮ ᱚᱱᱟ᱾ ᱮ ᱵᱟᱯᱟ, ᱮᱵᱟᱨ ᱱᱚᱜᱼᱚᱭ ᱯᱮ ᱟᱸᱡᱚᱢ ᱫᱟᱲᱮᱭᱟᱜ ᱠᱟᱱᱟ, ᱠᱷᱩᱜᱮᱜᱼᱟᱭ᱾ ᱠᱷᱩᱜ ᱠᱮᱜᱼᱟᱭ ᱵᱤᱴᱤ᱾ ᱞᱟᱹᱭ ᱥᱚᱫᱚᱨᱟᱫ ᱯᱮᱭᱟᱭ ᱠᱷᱩᱜ ᱠᱟᱛᱮᱫ᱾ ᱵᱤᱴᱤ, ᱟᱞᱮ ᱞᱮ ᱵᱩᱡᱷᱟᱹᱣ ᱫᱟᱲᱮᱭᱟᱜ ᱠᱟᱱ ᱛᱟᱢᱟ ᱟᱢᱟᱜ ᱫᱩᱠ᱾ ᱵᱤᱴᱤ, ᱟᱞᱮ ᱞᱮ ᱵᱩᱡᱷᱟᱹᱣ ᱫᱟᱲᱮᱭᱟᱜ ᱠᱟᱱᱟ᱾ ᱤᱧ ᱢᱤᱫ ᱫᱷᱟᱣ ᱫᱮᱥᱮ᱾ ᱫᱮ᱾ ᱯᱷᱩᱨᱛᱤ ᱫᱚᱭ ᱵᱩᱡᱷᱟᱹᱣᱮᱫ ᱜᱮᱭᱟ, ᱠᱤᱱᱛᱩ ᱥᱩᱱᱩᱢ ᱚᱰᱚᱠᱚᱜ ᱠᱟᱱ ᱛᱟᱭᱟ ᱟᱨ ᱞᱚᱞᱚ ᱜᱮ ᱵᱩᱡᱷᱟᱹᱜ ᱠᱟᱱᱟ, ᱠᱷᱚᱲ ᱠᱷᱚᱲ᱾ ᱚᱱᱮ, ᱱᱚᱜᱼᱚᱭ, ᱠᱟᱹᱴᱤᱡ ᱵᱚᱱ ᱨᱚᱲ ᱦᱚᱪᱚ ᱟᱭᱟ ᱢᱟᱥᱮ᱾ ᱪᱮᱫ ᱢᱟ? ᱦᱚᱯᱚ ᱜᱤᱫᱟᱹᱨ? ᱦᱮᱸ ᱥᱮ? ᱩᱱᱠᱩ ᱠᱚ ᱫᱟᱫᱟ ᱛᱟᱠᱚ, ᱩᱱᱠᱩ ᱫᱟᱫᱟ, ᱫᱤᱫᱤ, ᱫᱤᱫᱤ, ᱫᱟᱫᱟ, ᱫᱟᱫᱟ᱾ ᱨᱟᱡᱟ ᱫᱟᱫᱟ, ᱪᱩᱸᱰᱤ ᱫᱤᱫᱤ ᱟᱨ ᱱᱩᱭ ᱦᱟᱸᱜ ᱞᱩᱛᱩ ᱯᱩᱛᱩ ᱫᱟᱫᱟ, ᱦᱮᱸ, ᱦᱮᱸ, ᱫᱟᱫᱟ, ᱫᱟᱫᱟ᱾ ᱦᱳᱭ᱾ ᱱᱚᱝᱠᱟ ᱢᱮ, ᱱᱚᱝᱠᱟ ᱢᱮ ᱦᱚᱯᱚ ᱜᱤᱫᱟᱹᱨ᱾ ᱦᱮᱸ᱾ ᱟᱢ ᱫᱚᱢ ᱦᱩᱰᱤᱧ ᱜᱮᱭᱟ ᱡᱚᱛᱚ ᱦᱚᱲ ᱠᱷᱚᱡ᱾ ᱦᱳᱭ, ᱫᱤᱫᱤ, ᱞᱟᱹᱭ ᱢᱮ, ᱫᱤᱫᱤ᱾ ᱱᱚᱜᱼᱚᱭ ᱥᱩᱨ᱾ ᱱᱚᱜᱼᱚᱭ ᱱᱚᱰᱮ ᱫᱚ ᱥᱩᱨ᱾ ᱡᱚᱛᱚ ᱦᱚᱲ ᱛᱤ ᱦᱩᱞᱟᱹ ᱠᱚᱢ ᱱᱟᱥᱮᱱᱟᱜ᱾ ᱡᱚᱛᱚ ᱦᱚᱲ ᱱᱟᱥᱮᱱᱟᱜ ᱛᱤ ᱦᱩᱞᱟᱹ ᱠᱚᱢ᱾ ᱧᱮᱞ ᱫᱟᱲᱮᱭᱟᱭ ᱠᱟᱱᱟ ᱯᱮ ᱵᱤᱴᱤ ᱛᱟᱵᱚᱱ, ᱟᱨ ᱯᱷᱩᱨᱛᱤ ᱧᱚᱜ ᱜᱮ ᱵᱩᱡᱷᱟᱹᱣᱮᱫᱼᱟ ᱱᱤᱛᱚᱜ ᱫᱚ, ᱠᱤᱱᱛᱩ ᱨᱩᱣᱟᱹᱜ ᱠᱟᱱᱟᱭ ᱢᱮᱱᱛᱮ ᱩᱱᱤ ᱢᱟ ᱨᱩᱣᱟᱹ ᱦᱚᱸ ᱵᱟᱭ ᱴᱷᱤᱠᱟᱹᱭᱮᱫ ᱛᱟᱭᱟ ᱪᱮᱫ ᱦᱚᱸ ᱵᱟᱝᱟ᱾ ᱱᱩᱭ ᱯᱮ ᱧᱮᱞ ᱫᱟᱲᱮᱭᱟᱭ ᱟᱫᱚ ᱠᱟᱱᱟ᱾ ᱜᱟᱯᱟ ᱛᱮᱜᱮ ᱦᱟᱸᱜ ᱪᱤᱱᱛᱟᱹ ᱵᱩᱡᱷᱟᱹᱜ ᱠᱟᱱᱟ, ᱛᱤᱱᱟᱹᱜ ᱦᱟᱸᱜ ᱮ ᱨᱩᱣᱟᱹᱜ ᱠᱟᱱᱟᱭ, ᱛᱤᱱᱟᱹᱜ ᱵᱟᱝ᱾ ᱵᱚᱦᱚᱜ ᱫᱚ ᱠᱤᱱᱛᱩ ᱞᱚᱞᱚ ᱜᱮ ᱵᱩᱡᱷᱟᱹᱜ ᱠᱟᱱ ᱛᱟᱭᱟ᱾ ᱛᱟᱨᱯᱚᱨᱮ ᱥᱩᱱᱩᱡ ᱦᱚᱸ ᱚᱰᱚᱠᱚᱜ ᱚᱱᱟ ᱠᱷᱟᱹᱛᱤᱨ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱯᱩᱨᱩᱫᱷᱩᱞ ᱦᱟᱲᱟᱢ ᱠᱚ ᱵᱩᱲᱦᱤ ᱠᱚᱠᱚ ᱛᱟᱦᱮᱸ ᱠᱟᱱᱟ, ᱩᱱᱠᱩ ᱦᱚᱦᱚ ᱠᱟᱛᱮᱫ ᱱᱚᱣᱟ ᱠᱟᱹᱴᱤᱡ ᱵᱤᱪᱟᱹᱨ ᱞᱮ ᱫᱚᱦᱚ ᱠᱮᱜᱼᱟ ᱡᱮ ᱪᱮᱫ ᱠᱷᱟᱹᱛᱤᱨ ᱵᱤᱴᱤ ᱱᱚᱝᱠᱟ ᱮᱴᱠᱮᱴᱚᱬᱮ ᱨᱮ ᱧᱩᱨ ᱟᱠᱟᱱᱟᱭ᱾ ᱱᱮ᱾ ᱟᱪᱪᱷᱟ, ᱯᱩᱨᱩᱫᱷᱩᱞ ᱦᱟᱲᱟᱢ ᱠᱚ ᱵᱩᱲᱦᱤ ᱠᱚ, ᱢᱟᱥᱮ ᱞᱟᱹᱭ ᱛᱟᱵᱚᱱ ᱯᱮ, ᱯᱩᱨᱩᱫᱷᱩᱞ ᱦᱟᱲᱟᱢ ᱨᱟᱡᱟ ᱵᱟᱹᱵᱩ ᱛᱟᱹᱠᱤᱱ, ᱛᱚ ᱵᱤᱴᱤ ᱪᱤᱠᱟᱹᱛᱮ ᱨᱩᱣᱟᱹᱭᱮᱱᱟᱭ? ᱪᱤᱠᱟᱹᱛᱮ ᱨᱩᱣᱟᱹᱭᱮᱱᱟᱭ ᱵᱤᱴᱤ? ᱞᱚᱞᱚ ᱛᱮ᱾ ᱞᱚᱞᱚ ᱛᱮ? ᱯᱩᱨᱟᱹ ᱨᱟᱭᱤᱴ ᱮ ᱞᱟᱹᱭ ᱠᱮᱫᱟ᱾ ᱞᱚᱞᱚ ᱛᱮ ᱨᱩᱣᱟᱹᱭᱮᱱᱟ᱾ ᱞᱩᱛᱩ ᱯᱩᱛᱩ ᱢᱟᱥᱮ, ᱵᱤᱴᱤ ᱪᱤᱠᱟᱹᱛᱮ ᱨᱩᱣᱟᱹᱭᱮᱱᱟ? ᱞᱚᱞᱚ ᱛᱮ᱾ ᱞᱚᱞᱚ ᱛᱮ? ᱛᱩᱱᱫᱤ? ᱠᱚᱯᱤ ᱯᱮᱥᱴ ᱵᱟᱞᱟ ᱠᱟᱱᱟᱭ᱾ ᱢᱟᱥᱮ, ᱥᱳᱱᱟᱞᱤ ᱵᱤᱴᱤ? ᱵᱤᱴᱤ ᱪᱤᱠᱟᱹᱛᱮ ᱨᱩᱣᱟᱹᱭᱮᱱᱟᱭ? ᱞᱚᱞᱚ ᱛᱮ᱾ ᱞᱚᱞᱚ ᱛᱮ᱾ ᱱᱩᱠᱩ ᱠᱚᱯᱤ ᱵᱟᱞᱟ, ᱡᱷᱚᱛᱚ ᱠᱚᱯᱤ᱾ ᱟᱯᱮ ᱫᱚ ᱠᱚᱯᱤ ᱵᱟᱞᱟ ᱠᱟᱱᱟ ᱯᱮ ᱡᱷᱚᱛᱚ᱾ ᱤᱧ ᱴᱷᱤᱠᱟᱹ ᱪᱟᱵᱟ ᱠᱮᱫ ᱯᱮᱭᱟ᱾ ᱨᱟᱡᱟ ᱫᱚ ᱴᱷᱤᱠ ᱵᱟᱞᱟ ᱠᱟᱱ ᱜᱮᱭᱟ᱾ ᱨᱟᱡᱟ ᱫᱚ ᱵᱤᱱ, ᱟᱪᱪᱷᱟ, ᱴᱷᱤᱠ ᱜᱮᱭᱟ᱾ ᱨᱟᱡᱟ ᱢᱤᱫᱴᱟᱝ ᱮ ᱞᱟᱹᱭ ᱠᱮᱜᱼᱟᱭ, ᱱᱟᱹᱠᱤᱱ ᱤᱱᱟᱹᱠᱤᱱ ᱞᱟᱹᱭ ᱠᱮᱜᱼᱟ᱾ ᱛᱚ ᱤᱧ ᱟᱨ ᱢᱤᱫᱴᱟᱝ ᱠᱚᱥᱪᱮᱱ ᱤᱧ ᱛᱚᱵᱮᱧ ᱠᱩᱞᱤ ᱵᱤᱱᱟ᱾ ᱟᱪᱪᱷᱟ, ᱵᱤᱴᱤ ᱜᱟᱯᱟ ᱛᱮ ᱨᱩᱣᱟᱹᱭ ᱵᱮᱥᱚᱜ ᱟᱭ ᱥᱮ ᱵᱟᱝ? ᱢᱟᱥᱮ ᱞᱩᱛᱩ ᱯᱩᱛᱩ ᱞᱟᱹᱭ ᱢᱮ᱾ ᱵᱟᱝᱟ᱾ ᱵᱟᱝᱟ᱾ ᱟᱪᱪᱷᱟ, ᱢᱟᱥᱮ ᱥᱳᱱᱟᱞᱤ ᱵᱤᱴᱤ? ᱦᱚᱸ᱾ ᱦᱚᱸ᱾ ᱢᱟᱥᱮ ᱨᱟᱡᱟ? ᱵᱟᱝᱟ᱾ ᱵᱟᱭ ᱵᱮᱥᱚᱜᱼᱟ᱾ ᱪᱤᱠᱟᱹ ᱛᱮᱯᱮ ᱵᱟᱲᱟᱭ ᱠᱮᱜᱼᱟ? ᱪᱤᱠᱟᱹᱛᱮ? ᱞᱚᱜᱚᱱ ᱫᱚ ᱵᱟᱭ ᱵᱮᱥᱚᱜ ᱫᱚ᱾ ᱟᱨ ᱞᱩᱛᱩ ᱯᱩᱛᱩ ᱪᱤᱠᱟᱹᱛᱮᱢ ᱵᱟᱲᱟᱭ ᱠᱮᱜᱼᱟ ᱵᱟᱭ ᱵᱮᱥᱚᱜᱼᱟ? ᱞᱚᱜᱚᱱ ᱫᱚ ᱵᱟᱭ ᱵᱮᱥᱚᱜᱼᱟ᱾ ᱟᱪᱪᱷᱟ, ᱤᱱᱟᱹ ᱠᱟᱛᱷᱟ ᱜᱮ ᱞᱟᱹᱭ᱾ ᱥᱳᱱᱟᱞᱤ ᱵᱤᱴᱤ ᱪᱤᱠᱟᱹᱛᱮᱢ ᱞᱟᱹᱭ ᱠᱮᱜᱼᱟ ᱵᱮᱥᱚᱜᱼᱟ? ᱦᱮᱸ? ᱞᱟᱹᱭ ᱢᱮ᱾ ᱪᱤᱠᱟᱹᱛᱮ ᱵᱮᱥᱚᱜᱼᱟᱭ ᱞᱟᱹᱭ ᱢᱮ? ᱪᱤᱠᱟᱹᱛᱮ ᱵᱮᱥᱚᱜᱼᱟ? ᱪᱤᱠᱟᱹᱛᱮ ᱵᱤᱴᱤ ᱵᱮᱥᱚᱜᱼᱟᱭ? ᱵᱮᱥᱚᱜ ᱮᱢ ᱞᱟᱹᱭ ᱠᱮᱜᱼᱟ᱾ ᱵᱮᱥᱚᱜ ᱮᱢ ᱞᱟᱹᱭ ᱠᱮᱜᱼᱟ, ᱴᱷᱤᱠ ᱜᱮᱭᱟ, ᱪᱤᱠᱟᱹᱛᱮ ᱵᱮᱥᱚᱜᱼᱟᱭ ᱚᱱᱟ ᱞᱟᱹᱭ ᱢᱮ᱾ ᱨᱟᱱᱮ ᱡᱚᱢ ᱞᱮᱠᱷᱟᱱᱮ ᱵᱮᱥᱚᱜᱼᱟ᱾ ᱦᱮᱸ? ᱨᱟᱱᱮ ᱡᱚᱢ ᱞᱮᱠᱷᱟᱱᱮ ᱵᱮᱥᱚᱜᱼᱟ, ᱚᱱᱟ ᱵᱟᱭ ᱞᱟᱹᱭ ᱫᱟᱲᱮᱭᱟᱜ ᱠᱟᱱᱟ᱾ ᱦᱳᱭ᱾ ᱡᱩᱫᱤ ᱵᱟᱭ ᱵᱮᱥ ᱠᱚᱜ ᱠᱷᱟᱱ᱾ ᱵᱤᱴᱤ ᱯᱷᱨᱮᱢ ᱠᱷᱚᱱᱮᱢ ᱟᱣᱩᱴᱚᱜ ᱠᱟᱱ ᱫᱚ, ᱵᱷᱤᱰᱤᱭᱳ ᱵᱚᱱ ᱢᱩᱪᱟᱹᱫᱟ᱾ ᱫᱮ, ᱠᱚᱭᱚᱜ ᱢᱮ᱾ ᱩᱱᱤ ᱢᱟ ᱪᱮᱫ ᱢᱩᱪᱟᱹᱫ ᱡᱚᱦᱟᱨ ᱵᱚᱱ ᱮᱢᱟ ᱠᱚᱣᱟ᱾ ᱠᱷᱤᱡᱩᱨ ᱵᱤᱞᱤ ᱠᱚᱫᱚ ᱵᱟᱝ᱾ ᱵᱤᱴᱤ, ᱱᱚᱛᱮ, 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 ᱵᱤᱴᱤ, ᱱᱚᱛᱮ, ᱱᱚᱛᱮ, ᱱᱚᱰᱮ, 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 ᱱᱚᱜᱼᱚᱭ ᱱᱚᱰᱮ, ᱱᱚᱜᱼᱚᱭ ᱱᱚᱰᱮ, ᱱᱚᱜᱼᱚᱭ᱾ ᱟᱵᱚ ᱫᱚ ᱵᱤᱫᱤᱭᱟᱹ ᱵᱚ ᱠᱚᱭᱚᱜ ᱫᱚ᱾ ᱱᱚᱰᱮ᱾ ᱟᱵᱚ ᱫᱚ ᱵᱤᱫᱤᱭᱟᱹ᱾ ᱵᱚᱦᱚᱜ ᱠᱚ ᱟᱞᱚᱢ ᱦᱤᱞᱟᱹᱭ᱾ ᱪᱚᱞᱚ, ᱦᱮᱸ᱾ ᱥᱟᱱᱟᱢ ᱠᱚ ᱱᱚᱣᱟ ᱠᱷᱚᱵᱚᱨ ᱜᱮᱞᱮ ᱞᱟᱹᱭ ᱥᱚᱫᱚᱨ ᱠᱮᱜᱼᱟ, ᱵᱤᱴᱤᱭᱟᱜ ᱠᱷᱚᱵᱚᱨ ᱜᱮ᱾ ᱦᱳᱭ᱾ ᱟᱨ ᱵᱤᱴᱤᱭᱟᱜ ᱫᱩᱠ ᱥᱩᱠ ᱱᱚᱜᱼᱚᱭ ᱯᱷᱩᱨᱛᱤ ᱵᱩᱡᱷᱟᱹᱣᱮᱜᱼᱟ, ᱥᱩᱠ ᱵᱩᱡᱷᱟᱹᱜ ᱠᱟᱱᱟ᱾ ᱵᱤᱴᱤ ᱥᱩᱞᱩᱡ ᱡᱚᱨᱚᱜ ᱠᱟᱱ ᱛᱟᱭᱟ, ᱫᱩᱠ ᱵᱩᱡᱷᱟᱹᱜ ᱠᱟᱱᱟ᱾ ᱚᱱᱟ ᱜᱮᱞᱮ ᱞᱟᱹᱭ ᱥᱚᱫᱚᱨᱟᱜ ᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ ᱵᱤᱴᱤ ᱢᱩᱪᱟᱹᱫ ᱨᱮ᱾ ᱢᱟ ᱮᱱᱠᱷᱟᱱ ᱵᱤᱴᱤ, ᱜᱚᱰ ᱡᱚᱦᱟᱨ᱾